ᱵᱚᱱ ᱠᱟᱱᱟ᱾ ᱪᱮᱫᱟᱜ ᱥᱮ ᱟᱯᱮ ᱞᱟᱹᱴᱩ ᱞᱟᱹᱴᱩ ᱦᱚᱲ ᱜᱮ ᱦᱤᱱᱫᱩ ᱠᱚᱣᱟᱜ ᱫᱷᱚᱨᱚᱢ ᱫᱚᱯᱮ, ᱯᱚᱨᱚᱵᱽ ᱫᱚᱯᱮ ᱢᱟᱱᱟᱣᱟ, ᱫᱤᱯᱟᱵᱚᱞᱤ ᱯᱮ ᱢᱟᱱᱟᱣᱟ, ᱫᱩᱨᱜᱟ ᱯᱩᱡᱟ ᱯᱮ ᱢᱟᱱᱟᱣᱟ, ᱵᱤᱥᱠᱚᱨᱢᱟ ᱯᱩᱡᱟ ᱯᱮ ᱢᱟᱱᱟᱣᱟ, ᱨᱟᱠᱷᱟ ᱵᱚᱱᱫᱷᱚᱱ ᱯᱮ ᱢᱟᱱᱟᱣᱟ, ᱱᱚᱣᱟ ᱠᱚᱫᱚ ᱯᱮ ᱢᱟᱱᱟᱣᱟ᱾ ᱟᱨ ᱱᱚᱛᱮ ᱢᱩᱦᱨᱚᱢ ᱠᱚᱣᱟᱜ ᱫᱚ, ᱢᱩᱦᱨᱚᱢ ᱠᱚᱫᱚ ᱵᱟᱯᱮ ᱢᱟᱱᱟᱣᱟ᱾ ᱪᱮᱫᱟᱜ ᱵᱟᱯᱮ ᱢᱟᱱᱟᱣᱟ? ᱟᱯᱮ ᱡᱩᱫᱤ ᱵᱷᱟᱭᱪᱟᱨᱟ ᱱᱤᱵᱷᱟᱣ ᱥᱟᱱᱟᱭᱮᱫ ᱯᱮᱭᱟ, ᱛᱚ ᱢᱤᱫ ᱡᱟᱹᱛᱤ ᱥᱟᱞᱟᱜ ᱟᱢ, ᱢᱤᱫ ᱫᱷᱚᱨᱚᱢ ᱨᱮᱱ ᱦᱚᱲ ᱥᱟᱞᱟᱜ ᱵᱷᱟᱭᱪᱟᱨᱟᱢ ᱱᱤᱵᱷᱟᱣᱟ, ᱢᱤᱫ ᱫᱷᱚᱨᱚᱢ ᱨᱮᱱ ᱦᱚᱲ ᱥᱟᱞᱟᱜ ᱢᱚᱡᱮᱢ ᱛᱟᱦᱮᱱᱟ, ᱮᱴᱟᱜ ᱫᱷᱚᱨᱚᱢ ᱨᱮᱱ ᱦᱚᱲ ᱥᱟᱞᱟᱜ ᱫᱚ ᱵᱟᱢ ᱛᱟᱦᱮᱱᱟ᱾ ᱟᱨ ᱡᱩᱫᱤ ᱟᱢᱮᱢ ᱢᱮᱱᱮᱫᱼᱟ ᱡᱮ ᱤᱧ ᱫᱚ ᱟᱹᱫᱤᱵᱟᱹᱥᱤ ᱠᱟᱹᱱᱟᱹᱧ, ᱤᱧ ᱫᱚ ᱥᱟᱱᱟᱢ ᱦᱚᱲ ᱥᱟᱞᱟᱜ ᱜᱮ ᱢᱚᱡᱽ ᱥᱟᱹᱜᱟᱹᱭ ᱢᱮᱱᱟᱜ ᱛᱤᱧᱟᱹ, ᱛᱚ ᱚᱠᱚᱭᱟᱜ, ᱩᱱᱠᱩ ᱠᱚᱣᱟᱜ ᱯᱚᱨᱚᱵᱽ ᱢᱤᱫᱴᱮᱱ ᱦᱚᱸ ᱟᱞᱚᱢ ᱢᱟᱱᱟᱣᱟ᱾ ᱟᱢᱟᱜ ᱠᱷᱟᱹᱞᱤ ᱢᱟᱱᱟᱣ ᱢᱮ᱾ ᱵᱟᱦᱟ ᱢᱟᱱᱟᱣ ᱢᱮ, ᱥᱚᱦᱨᱟᱭ ᱢᱟᱱᱟᱣ ᱢᱮ, ᱡᱟᱦᱟᱸ ᱛᱤᱱᱟᱹᱜ ᱜᱮ ᱢᱮᱱᱟᱜ ᱛᱟᱢᱟ, ᱟᱢᱟᱜ ᱠᱷᱟᱹᱞᱤ ᱢᱟᱱᱟᱣ ᱢᱮ, ᱚᱠᱚᱭᱟᱜ ᱜᱮ ᱟᱞᱚᱢ ᱢᱟᱱᱟᱣᱟ᱾ ᱟᱨ ᱡᱩᱫᱤ ᱢᱤᱫ ᱫᱷᱚᱨᱚᱢ ᱨᱮᱱᱟᱜ ᱮᱢ ᱢᱟᱱᱟᱣ ᱮᱫᱟ, ᱛᱚ ᱦᱟᱹᱱᱤ ᱫᱷᱚᱨᱚᱢ ᱨᱮᱱᱟᱜ ᱦᱚᱸ ᱢᱟᱱᱟᱣ ᱦᱩᱭᱩᱜ ᱛᱟᱢᱟ᱾ ᱥᱟᱱᱟᱢ ᱫᱷᱚᱨᱚᱢ ᱨᱮᱱᱟᱜ ᱢᱟᱱᱟᱣ ᱦᱩᱭᱩᱜ ᱛᱟᱢᱟ, ᱥᱟᱱᱟᱢ ᱫᱷᱚᱨᱚᱢ ᱨᱮᱱ ᱦᱚᱲ ᱥᱟᱞᱟᱜ ᱚᱸᱰᱮ ᱟᱢᱟᱜ ᱚᱲᱟᱜ ᱨᱮ ᱢᱟᱱᱟᱣ ᱦᱩᱭᱩᱜ ᱛᱟᱢᱟ ᱦᱚᱦᱚ ᱠᱟᱛᱮ᱾ ᱛᱚᱵᱮᱧ ᱢᱮᱛᱟᱢᱟ ᱟᱢ ᱫᱚ ᱵᱷᱟᱭᱪᱟᱨᱟ ᱱᱤᱵᱷᱟᱣ ᱣᱟᱞᱟ ᱦᱚᱲ ᱠᱟᱱᱟᱢ᱾ ᱟᱨ ᱠᱷᱟᱡ ᱫᱚ ᱟᱢ ᱫᱚ ᱮᱠ ᱱᱚᱢᱵᱚᱨ ᱫᱷᱳᱠᱮᱵᱟᱡᱽ ᱠᱟᱱᱟᱢ, ᱟᱢ ᱫᱚ ᱦᱚᱲ ᱮᱲᱮ ᱦᱚᱲ ᱠᱟᱱᱟᱢ, ᱟᱹᱫᱤᱵᱟᱹᱥᱤ ᱮᱲᱮ ᱦᱚᱲ ᱠᱟᱱᱟᱢ, ᱟᱹᱫᱤᱵᱟᱹᱥᱤ ᱜᱟᱞᱟᱛ ᱰᱟᱦᱟᱨ ᱨᱮ ᱤᱫᱤ ᱦᱚᱲ ᱠᱟᱱᱟᱢ᱾ ᱡᱩᱫᱤ ᱦᱮᱢᱚᱱᱛ ᱥᱚᱨᱮᱱ ᱟᱭᱟᱜ ᱚᱲᱟᱜ ᱨᱮ ᱨᱟᱠᱷᱟ ᱵᱚᱱᱫᱷᱚᱱᱮ ᱢᱟᱱᱟᱣᱮᱫᱼᱟ, ᱫᱩᱨᱜᱟ ᱯᱩᱡᱟᱭ ᱢᱟᱱᱟᱣᱮᱫᱼᱟ, ᱟᱨ ᱵᱤᱥᱠᱚᱨᱢᱟ ᱯᱩᱡᱟᱭ ᱢᱟᱱᱟᱣᱮᱫᱼᱟ, ᱫᱤᱯᱟᱵᱚᱞᱤᱭ ᱢᱟᱱᱟᱣᱮᱫᱼᱟ, ᱟᱨᱦᱚᱸ ᱥᱟᱱᱟᱢᱟᱜ ᱡᱟᱦᱟᱸ ᱦᱤᱱᱫᱩ ᱠᱚᱣᱟᱜ ᱯᱚᱨᱚᱵᱽ ᱠᱟᱱᱟ ᱚᱱᱟᱭ ᱢᱟᱱᱟᱣᱮᱫᱼᱟ, ᱢᱮᱱᱠᱷᱟᱱ ᱟᱭᱟᱜ ᱚᱲᱟᱜ ᱨᱮ ᱤᱫ ᱵᱟᱭ ᱢᱟᱱᱟᱣᱮᱫᱼᱟ, ᱵᱟᱠᱨᱤᱫ ᱵᱟᱭ ᱢᱟᱱᱟᱣᱮᱫᱼᱟ, ᱢᱚᱦᱨᱚᱢ ᱵᱟᱭ ᱢᱟᱱᱟᱣᱮᱫᱼᱟ, ᱵᱩᱫᱷ ᱯᱩᱨᱱᱤᱢᱟ ᱵᱟᱭ ᱢᱟᱱᱟᱣᱮᱫᱼᱟ, ᱟᱨ ᱠᱨᱤᱥᱢᱟᱥ ᱵᱟᱭ ᱢᱟᱱᱟᱣᱮᱫᱼᱟ, ᱠᱷᱟᱹᱡᱩᱨᱤ ᱯᱚᱨᱚᱵᱽ ᱵᱟᱭ ᱢᱟᱱᱟᱣᱮᱫᱼᱟ, ᱛᱚᱵᱮ ᱫᱚ ᱪᱮᱫ ᱮᱢ ᱵᱩᱡᱷᱟᱹᱣᱟ ᱟᱢ ᱫᱚ? ᱱᱤᱭᱟᱹ ᱜᱮᱛᱚᱢ ᱵᱩᱡᱟ ᱡᱮ ᱦᱮᱢᱚᱱᱛ ᱥᱚᱨᱮᱱ ᱫᱚ ᱵᱟᱝᱠᱷᱟᱱ ᱫᱚ ᱦᱤᱱᱫᱩ ᱫᱷᱚᱨᱚᱢ ᱵᱟᱞᱟ ᱠᱟᱱᱟᱭ, ᱵᱟᱝᱠᱷᱟᱱ ᱫᱚ ᱦᱤᱱᱫᱩ ᱫᱷᱚᱨᱚᱢ ᱠᱚᱭ ᱥᱟᱯᱳᱨᱴ ᱟᱠᱚ ᱠᱟᱱᱟ᱾ ᱛᱚ ᱜᱟᱛᱮ ᱠᱚ, ᱤᱧ ᱢᱤᱫ ᱫᱚᱢ ᱚᱱᱠᱟ ᱠᱟᱛᱷᱟ ᱜᱤᱧ ᱢᱮᱱ ᱞᱮᱜᱼᱟ ᱡᱮ ᱦᱮᱢᱚᱱᱛ ᱥᱚᱨᱮᱱ ᱫᱚ ᱱᱚᱝᱠᱟ ᱪᱟᱜ ᱮ ᱠᱟᱹᱢᱤᱭᱮᱫᱼᱟ ᱡᱮ ᱦᱤᱱᱫᱩ ᱫᱷᱚᱨᱚᱢᱟᱜ ᱯᱚᱨᱚᱵᱽ ᱮ ᱢᱟᱱᱟᱣᱮᱫᱼᱟ, ᱥᱮ ᱢᱤᱫᱴᱮᱱ ᱵᱚᱭᱦᱟᱧ ᱢᱮᱛᱟᱫᱮ ᱛᱟᱦᱮᱸᱫ, "ᱟᱢ ᱫᱚ ᱦᱤᱱᱫᱩ ᱫᱷᱚᱨᱚᱢᱟᱜ ᱯᱚᱨᱚᱵᱽ ᱪᱟᱜ ᱮᱢ ᱢᱟᱱᱟᱣᱮᱫᱼᱟ?" ᱛᱚ ᱩᱱᱨᱮ ᱱᱚᱣᱟᱭ ᱢᱮᱱᱮᱫᱼᱟ ᱡᱮ ᱧᱮᱞ ᱠᱚᱢᱮ, ᱦᱮᱢᱚᱱᱛ ᱥᱚᱨᱮᱱ ᱧᱮᱞᱮ ᱢᱮ, ᱥᱮ ᱟᱨᱦᱚᱸ ᱮᱴᱟᱜ ᱮᱴᱟᱜ ᱠᱚ ᱧᱮᱞ ᱠᱚᱢᱮ, ᱡᱟᱦᱟᱸ ᱦᱤᱱᱫᱩ ᱫᱷᱚᱨᱚᱢ ᱨᱮᱱᱟᱜ ᱯᱚᱨᱚᱵᱽ ᱠᱚ ᱢᱟᱱᱟᱣᱮᱫᱼᱟ᱾ ᱪᱮᱫᱟᱜ ᱠᱚ ᱢᱟᱱᱟᱣᱮᱫᱼᱟ? ᱪᱮᱫᱟᱜ ᱥᱮ ᱩᱱᱠᱩ ᱫᱚ ᱵᱷᱟᱭᱪᱟᱨᱟ ᱞᱟᱹᱜᱤᱫ ᱠᱚ ᱢᱟᱱᱟᱣᱮᱫᱼᱟ᱾ ᱪᱮᱫᱟᱜ ᱥᱮ ᱦᱤᱱᱫᱩ ᱦᱚᱸ ᱥᱟᱱᱟᱢ ᱜᱮ ᱟᱵᱚᱨᱮᱱ ᱜᱟᱛᱮ ᱠᱟᱱ ᱜᱮᱭᱟ ᱠᱚ, ᱩᱱᱠᱩ ᱫᱚ ᱮᱴᱟᱜ ᱠᱚᱫᱚ ᱵᱟᱝ ᱠᱟᱱᱟ ᱠᱚ᱾ ᱟᱵᱚ ᱡᱩᱫᱤ ᱟᱹᱫᱤᱵᱟᱹᱥᱤ ᱠᱟᱱᱟ ᱵᱚ, ᱩᱱᱠᱩ ᱦᱤᱱᱫᱩ ᱠᱟᱱᱟ ᱠᱚ᱾ ᱢᱮᱱᱠᱷᱟᱱ ᱤᱧ ᱢᱟ ᱥᱟᱱᱟᱢ ᱵᱷᱤᱰᱤᱭᱳ ᱨᱤᱧ ᱢᱮᱱ ᱟᱠᱟᱫᱼᱟ ᱡᱮ ᱟᱵᱚ ᱟᱹᱫᱤᱵᱟᱹᱥᱤ ᱠᱟᱱᱟ ᱵᱚ, ᱩᱱᱠᱩ ᱦᱤᱱᱫᱩ ᱠᱟᱱᱟ ᱠᱚ᱾ ᱢᱮᱱᱠᱷᱟᱱ ᱦᱤᱱᱫᱩ ᱫᱚ ᱟᱵᱚ ᱟᱹᱫᱤᱵᱟᱹᱥᱤᱭᱟᱜ ᱯᱚᱨᱚᱵᱽ ᱫᱚ ᱵᱟᱠᱚ ᱢᱟᱱᱟᱣ ᱮᱫᱟ, ᱢᱮᱱᱠᱷᱟᱱ ᱟᱵᱚ ᱫᱚ ᱩᱱᱠᱩᱣᱟᱜ ᱯᱚᱨᱚᱵᱽ ᱵᱚ ᱢᱟᱱᱟᱣ ᱮᱫᱟ᱾ ᱢᱮᱱᱠᱷᱟᱱ ᱟᱵᱚᱨᱮᱱ ᱦᱚᱲ ᱱᱚᱣᱟ ᱢᱮᱱ ᱠᱟᱛᱮ ᱜᱮᱠᱚ ᱢᱟᱱᱟᱣ ᱛᱟᱦᱮᱱᱟ ᱡᱮ ᱟᱞᱮ ᱫᱚ ᱵᱷᱟᱭᱪᱟᱨᱟ ᱞᱮ ᱱᱤᱵᱷᱟᱣ ᱮᱫᱟ, ᱵᱷᱟᱭᱪᱟᱨᱟ ᱠᱷᱟᱹᱛᱤᱨ ᱞᱮ ᱢᱟᱱᱟᱣ ᱮᱫᱟ, ᱵᱤᱥᱠᱚᱨᱢᱟ ᱞᱮ ᱢᱟᱱᱟᱣ ᱮᱫᱟ, ᱛᱚ ᱫᱤᱠᱩᱣᱟᱜ ᱯᱚᱨᱚᱵᱽ ᱨᱮ ᱞᱮ ᱤᱡᱽᱡᱚᱛ ᱮᱫᱟ, ᱨᱮᱥᱯᱮᱠᱴ ᱞᱮ ᱮᱢᱟᱣᱟᱜ ᱠᱟᱱᱟ᱾ ᱚᱱᱠᱟ ᱜᱮ ᱨᱟᱠᱷᱟ ᱵᱚᱱᱫᱷᱚᱱ ᱞᱮ ᱢᱟᱱᱟᱣ ᱮᱫᱟ, ᱛᱚ ᱫᱤᱠᱩ ᱥᱟᱞᱟᱜ ᱢᱚᱡᱽ ᱥᱟᱹᱜᱟᱹᱭ ᱞᱮ ᱫᱚᱦᱚᱭᱮᱫᱼᱟ ᱡᱮ ᱟᱯᱮᱭᱟᱜ ᱯᱚᱨᱚᱵᱽ ᱦᱚᱸ ᱟᱞᱮ ᱞᱮ ᱢᱟᱱᱟᱣ ᱛᱟᱦᱮᱱ ᱜᱮᱭᱟ, ᱟᱞᱮ ᱦᱚᱸ ᱟᱯᱮ ᱨᱮᱱ ᱜᱟᱛᱮ ᱠᱟᱱ ᱜᱮᱭᱟᱞᱮ, ᱟᱞᱮ ᱫᱚ ᱡᱟᱦᱟᱸᱭ ᱟᱯᱮ ᱥᱟᱞᱟᱜ ᱫᱩᱥᱢᱟᱱᱤ ᱫᱚ ᱵᱟᱹᱱᱩᱜ ᱛᱟᱞᱮᱭᱟ᱾ ᱱᱚᱣᱟ ᱠᱷᱟᱹᱛᱤᱨ ᱛᱮ ᱠᱚ ᱢᱮᱱᱮᱫᱼᱟ ᱢᱟᱱᱟᱣᱮᱫ ᱟᱭ ᱥᱮ ᱢᱟᱱᱟᱣ ᱮᱫᱟ ᱠᱚ᱾ ᱢᱮᱱᱠᱷᱟᱱ ᱤᱧ ᱱᱚᱣᱟ ᱠᱩᱠᱞᱤᱧ ᱫᱚᱦᱚᱭᱟ ᱦᱮᱢᱚᱱᱛ ᱥᱚᱨᱮᱱ ᱴᱷᱮᱱ, ᱟᱢ ᱟᱢᱟᱜ ᱚᱲᱟᱜ ᱨᱮ ᱢᱚᱞᱵᱤ ᱟᱹᱜᱩ ᱠᱟᱛᱮ ᱪᱮᱫᱟᱜ ᱢᱩᱦᱨᱚᱢ ᱵᱟᱢ ᱢᱟᱱᱟᱣᱮᱫᱼᱟ? ᱟᱢ ᱟᱢᱟᱜ ᱚᱲᱟᱜ ᱨᱮ ᱪᱮᱫᱟᱜ ᱢᱚᱞᱵᱤ ᱟᱹᱜᱩ ᱠᱟᱛᱮ ᱤᱫ ᱵᱟᱠᱨᱤᱫ ᱵᱟᱢ ᱢᱟᱱᱟᱣᱮᱫᱼᱟ? ᱢᱟᱱᱟᱣ ᱞᱟᱹᱠᱛᱤ ᱠᱟᱱᱟ ᱥᱮ? ᱡᱩᱫᱤ ᱟᱢ ᱵᱷᱟᱭᱪᱟᱨᱟ, ᱛᱚ ᱟᱢ ᱫᱚ ᱢᱤᱫ ᱦᱚᱲ ᱥᱟᱞᱟᱜ ᱜᱮ ᱵᱷᱟᱭᱪᱟᱨᱟ᱾ ᱱᱤᱛᱚᱜ ᱢᱟ ᱟᱢ ᱱᱤᱭᱟᱹᱢ ᱠᱷᱚᱡᱚᱜ ᱠᱟᱱᱟ ᱡᱮ ᱤᱧ ᱫᱚ ᱢᱩᱥᱞᱤᱢ ᱠᱚᱣᱟᱜ ᱵᱷᱳᱴ ᱤᱧ ᱧᱟᱢ ᱢᱟ, ᱢᱩᱥᱞᱤᱢ ᱠᱚᱣᱟᱜ ᱵᱷᱳᱴ ᱤᱧ ᱧᱟᱢ ᱢᱟ᱾ ᱪᱮᱫ ᱞᱮᱠᱟᱱ ᱵᱷᱳᱴ ᱮᱢ ᱧᱟᱢᱟ ᱟᱢ? ᱢᱩᱥᱞᱤᱢ ᱠᱚᱣᱟᱜ ᱵᱷᱳᱴ ᱵᱟᱢ ᱧᱟᱢᱟ᱾ ᱟᱨᱤᱧ ᱢᱮᱛᱟ ᱯᱮᱭᱟ, ᱢᱩᱥᱞᱤᱢ ᱠᱚᱦᱚᱸ ᱡᱟᱦᱟᱸᱭ ᱡᱩᱫᱤ ᱥᱟᱱᱛᱟᱞᱤ ᱨᱚᱲ ᱯᱮ ᱵᱩᱡᱷᱟᱹᱣᱮᱫᱼᱟ, ᱢᱤᱫ ᱫᱤᱱ ᱯᱮ ᱧᱮᱞ ᱠᱟᱫᱮᱭᱟ ᱦᱮᱢᱚᱱᱛ ᱥᱚᱨᱮᱱ ᱡᱮ ᱟᱭᱟᱜ ᱚᱲᱟᱜ ᱨᱮ ᱤᱫ ᱮ ᱢᱟᱱᱟᱣ ᱠᱟᱜᱼᱟ ᱥᱮ ᱵᱟᱠᱨᱤᱫ ᱮ ᱢᱟᱱᱟᱣ ᱠᱟᱜᱼᱟ? ᱟᱡ ᱨᱮᱱ ᱵᱚᱭᱦᱟ, ᱟᱡ ᱵᱟᱵᱟ, ᱟᱡ ᱟᱭᱳ, ᱟᱨ ᱥᱟᱶᱛᱮ ᱟᱡ ᱨᱮᱱ ᱵᱟᱹᱦᱩ ᱠᱩᱲᱤ, ᱩᱱᱠᱩ ᱥᱟᱶᱛᱮ ᱤᱫ ᱵᱟᱠᱨᱤᱫ ᱮ ᱢᱟᱱᱟᱣ ᱠᱮᱫ᱾ ᱪᱮᱫᱟᱜ ᱵᱟᱭ ᱢᱟᱱᱟᱣᱟ? ᱟᱯᱮᱭᱟᱜ ᱵᱷᱳᱴ ᱫᱚᱭ ᱦᱟᱛᱟᱣᱟ ᱟᱨ ᱟᱯᱮᱭᱟᱜ ᱫᱚ ᱵᱟᱭ ᱢᱟᱱᱟᱣᱟ? ᱟᱨ ᱦᱤᱱᱫᱩ ᱠᱚᱣᱟᱜ ᱫᱚᱭ ᱢᱟᱱᱟᱣᱟ ᱥᱟᱱᱟᱢ ᱯᱚᱨᱚᱵᱽ, ᱫᱩᱨᱜᱟᱹ ᱯᱩᱡᱟᱹ, ᱠᱟᱹᱞᱤ ᱯᱩᱡᱟᱹ ᱥᱟᱱᱟᱢ, ᱟᱨ ᱟᱭᱟᱜ ᱚᱲᱟᱜ ᱨᱮ ᱭᱚᱜᱽᱜᱚ ᱦᱚᱸ ᱦᱩᱭ ᱦᱚᱪᱚᱭᱟ᱾ ᱟᱨ ᱟᱡ ᱫᱚ ᱢᱮᱱᱟ, "ᱦᱤᱱᱫᱩ ᱫᱚ ᱵᱟᱝ ᱠᱟᱹᱱᱟᱹᱧ᱾" ᱡᱩᱫᱤ ᱟᱢ ᱦᱤᱱᱫᱩ ᱵᱟᱝ ᱠᱟᱱᱟᱢ, ᱛᱚᱵᱮ ᱦᱤᱱᱫᱩ ᱠᱚᱣᱟᱜ ᱯᱚᱨᱚᱵᱽ ᱚᱱᱠᱟ ᱪᱮᱫᱟᱜ ᱮᱢ ᱢᱟᱱᱟᱣᱟ ᱟᱢ ᱯᱚᱱᱰᱤᱛ ᱟᱹᱜᱩ ᱠᱟᱛᱮ, ᱟᱢᱨᱮᱱ ᱥᱟᱱᱟᱢ ᱯᱷᱮᱢᱤᱞᱤ ᱥᱟᱶᱛᱮ? ᱟᱨ ᱤᱫ ᱵᱟᱠᱨᱤᱫ ᱫᱚ ᱪᱮᱫᱟᱜ ᱵᱟᱢ ᱢᱟᱱᱟᱣᱟ? ᱪᱮᱫ ᱟᱢ ᱫᱚ ᱢᱩᱥᱞᱤᱢ ᱥᱟᱞᱟᱜ ᱫᱩᱥᱢᱟᱱᱤ ᱢᱮᱱᱟᱜ ᱛᱟᱢᱟ? ᱡᱩᱫᱤ ᱢᱩᱥᱞᱤᱢ ᱥᱟᱞᱟᱜ ᱫᱩᱥᱢᱟᱱᱤ ᱵᱟᱹᱱᱩᱜ ᱛᱟᱢᱟ, ᱛᱚ ᱪᱮᱫᱟᱜ ᱵᱟᱢ ᱢᱟᱱᱟᱣᱟ? ᱪᱮᱫᱟᱜ ᱥᱮ ᱟᱢ ᱢᱟ ᱦᱤᱱᱫᱩ ᱦᱚᱸ ᱵᱟᱝ ᱠᱟᱱᱟᱢ, ᱢᱩᱥᱞᱤᱢ ᱦᱚᱸ ᱵᱟᱝ ᱠᱟᱱᱟᱢ, ᱟᱢ ᱟᱹᱫᱤᱵᱟᱹᱥᱤ ᱠᱟᱱᱟᱢ᱾ ᱟᱨ ᱟᱹᱫᱤᱵᱟᱹᱥᱤ ᱠᱟᱱᱟᱢ, ᱢᱮᱱᱮᱫ ᱟᱢ, "ᱤᱧ ᱫᱚ ᱦᱤᱱᱫᱩ ᱵᱟᱝ ᱠᱟᱹᱱᱟᱹᱧ", ᱟᱨ ᱦᱤᱱᱫᱩᱣᱟᱜ ᱯᱚᱨᱚᱵᱽ ᱫᱚ ᱩᱱᱟᱹᱜ ᱡᱟᱹᱥᱛᱤᱢ ᱢᱟᱱᱟᱣᱮᱫᱼᱟ, ᱟᱨ ᱢᱩᱥᱞᱤᱢᱟᱜ ᱫᱚ ᱵᱟᱢ ᱢᱟᱱᱟᱣᱮᱫᱼᱟ ᱟᱢᱟᱜ ᱚᱲᱟᱜ ᱨᱮ, ᱛᱚᱵᱮ ᱫᱚ ᱱᱚᱣᱟ ᱨᱮ ᱪᱮᱫ ᱦᱩᱭ ᱫᱟᱲᱮᱭᱟᱜᱼᱟ ᱡᱮ ᱟᱢ ᱫᱚ ᱢᱩᱥᱞᱤᱢ ᱠᱚᱫᱚ ᱵᱟᱢ ᱠᱩᱥᱤᱭᱟᱠᱚ ᱠᱟᱱᱟ? ᱚᱱᱠᱟᱜᱮ ᱠᱨᱤᱥᱪᱟᱱᱟᱜ ᱫᱷᱚᱨᱚᱢ, ᱠᱨᱤᱥᱪᱟᱱᱟᱜ ᱯᱚᱨᱚᱵᱽ ᱦᱚᱸ ᱩᱠᱩᱨᱮᱢ ᱢᱟᱱᱟᱣᱮᱫᱼᱟ ᱟᱢᱟᱜ ᱚᱲᱟᱜ ᱨᱮ? ᱟᱢᱨᱮᱱ ᱟᱭᱳ ᱵᱟᱵᱟ ᱥᱟᱶᱛᱮ ᱟᱢ ᱫᱚ ᱠᱨᱤᱥᱢᱟᱥ ᱢᱟᱱᱟᱣ ᱫᱚᱨᱠᱟᱨ ᱠᱟᱱᱟ᱾ ᱡᱮᱢᱚᱱ ᱟᱯᱮ ᱫᱩᱲᱩᱵ ᱠᱟᱛᱮ ᱚᱱᱠᱟ ᱯᱮ ᱢᱟᱱᱟᱣᱮᱫᱼᱟ ᱦᱤᱱᱫᱩ ᱠᱚᱣᱟᱜ, ᱢᱟᱱᱟᱣ ᱫᱚᱨᱠᱟᱨ ᱠᱟᱱᱟ ᱟᱢ ᱫᱚ᱾ ᱩᱱᱠᱩᱣᱟᱜ ᱟᱨᱦᱚᱸ ᱪᱮᱫ ᱵᱟᱲᱟ ᱫᱤᱱ ᱠᱚ ᱢᱮᱱᱟᱜ ᱛᱟᱠᱚᱣᱟ, ᱪᱮᱫ ᱠᱚ ᱯᱚᱨᱚᱵᱽ ᱢᱮᱱᱟᱜ ᱛᱟᱠᱚᱣᱟ, ᱩᱱᱟᱹᱜ ᱫᱚ ᱦᱟᱸᱜ ᱠᱨᱤᱥᱪᱟᱱ ᱠᱚᱣᱟᱜ ᱵᱟᱹᱧ ᱵᱟᱲᱟᱭᱟ, ᱢᱮᱱᱠᱷᱟᱱ ᱠᱨᱤᱥᱪᱟᱱ ᱠᱚᱣᱟᱜ ᱟᱹᱰᱤ ᱜᱟᱱ ᱯᱚᱨᱚᱵᱽ ᱢᱮᱱᱟᱜ ᱛᱟᱠᱚᱣᱟ, ᱠᱷᱟᱹᱡᱩᱨᱤ ᱯᱚᱨᱚᱵᱽ ᱢᱮᱱᱟᱜ ᱛᱟᱠᱚᱣᱟ, ᱟᱨᱦᱚᱸ ᱪᱮᱫ ᱠᱚ ᱯᱚᱨᱚᱵᱽ ᱢᱮᱱᱟᱜ ᱛᱟᱠᱚᱣᱟ, ᱥᱟᱱᱟᱢ ᱜᱮ ᱟᱢ ᱫᱚ ᱢᱟᱱᱟᱣ ᱞᱟᱹᱠᱛᱤ ᱠᱟᱱᱟ᱾ ᱢᱮᱱᱠᱷᱟᱱ ᱪᱮᱫᱟᱜ ᱵᱟᱢ ᱢᱟᱱᱟᱣᱮᱫᱼᱟ? ᱡᱩᱫᱤ ᱟᱢ ᱵᱟᱢ ᱢᱟᱱᱟᱣᱮᱫᱼᱟ, ᱛᱚ ᱠᱨᱤᱥᱪᱟᱱ ᱥᱟᱞᱟᱜ ᱡᱟᱦᱟᱱ ᱫᱩᱥᱢᱟᱱᱤ ᱢᱮᱱᱟᱜ ᱛᱟᱢᱟ, ᱥᱮ ᱩᱱᱠᱩᱣᱟᱜ ᱯᱚᱨᱚᱵᱽ ᱵᱷᱳᱴ ᱫᱚ ᱵᱟᱝ ᱫᱚᱨᱠᱟᱨᱟᱢ ᱠᱟᱱᱟ, ᱟᱢ ᱫᱚ ᱦᱤᱱᱫᱩᱣᱟᱜ ᱵᱷᱳᱴ ᱜᱮ ᱫᱚᱨᱠᱟᱨᱟᱢ ᱠᱟᱱᱟ᱾ ᱚᱱᱠᱟᱜᱮ ᱟᱢ ᱵᱳᱫᱷ ᱠᱚᱣᱟᱜ ᱯᱚᱨᱚᱵᱽ ᱵᱟᱢ ᱢᱟᱱᱟᱣᱮᱫᱼᱟ ᱚᱲᱟᱜ ᱨᱮ, ᱟᱢᱨᱮᱱ ᱵᱟᱹᱦᱩ, ᱟᱢᱨᱮᱱ ᱵᱷᱟᱹᱛᱤᱡᱟ, ᱵᱷᱟᱹᱪᱟᱹᱢ ᱠᱩᱲᱤ ᱠᱚᱲᱟ, ᱟᱨ ᱚᱱᱟ ᱥᱟᱶᱛᱮ ᱜᱚ ᱵᱟᱵᱟ ᱫᱩᱲᱩᱵ ᱠᱟᱛᱮ ᱚᱸᱰᱮ ᱪᱮᱫᱟᱜ ᱵᱟᱯᱮ ᱢᱟᱱᱟᱣᱮᱫᱼᱟ ᱜᱩᱨᱩ ᱯᱩᱨᱱᱤᱢᱟ ᱫᱚ? ᱚᱱᱠᱟᱜᱮ ᱢᱟᱦᱟᱵᱤᱨ ᱡᱚᱭᱚᱱᱛᱤ ᱟᱯᱮ ᱪᱮᱫᱟᱜ ᱵᱟᱯᱮ ᱢᱟᱱᱟᱣᱮᱫᱼᱟ? ᱟᱨ ᱚᱱᱠᱟ ᱪᱮᱫᱟᱜ ᱯᱷᱳᱴᱳ ᱠᱟᱛᱮ ᱵᱟᱯᱮ ᱟᱲᱟᱜᱮᱜᱼᱟ ᱡᱮ ᱛᱮᱦᱮᱧ ᱫᱚ ᱟᱞᱮ ᱢᱟᱦᱟᱵᱤᱨ ᱡᱚᱭᱚᱱᱛᱤ ᱞᱮ ᱢᱟᱱᱟᱣᱮᱫᱼᱟ? ᱩᱫᱩᱜ ᱫᱚ ᱢᱟᱱᱟᱣ ᱫᱚᱨᱠᱟᱨ ᱠᱟᱱᱟ ᱥᱮ᱾ ᱟᱨ ᱡᱩᱫᱤ ᱵᱟᱝ ᱢᱟᱱᱟᱣ ᱫᱚᱨᱠᱟᱨ ᱠᱟᱱᱟ, ᱵᱟᱯᱮ ᱢᱟᱱᱟᱣᱮᱫᱼᱟ, ᱚᱱᱟ ᱠᱚ ᱵᱟᱯᱮ ᱢᱟᱱᱟᱣ ᱫᱟᱲᱮᱭᱟᱜ ᱠᱟᱱᱟ, ᱟᱢ ᱡᱩᱫᱤ ᱟᱢᱟᱜ ᱚᱲᱟᱜ ᱨᱮ ᱟᱢ ᱨᱮᱱ ᱯᱷᱮᱢᱤᱞᱤ ᱥᱟᱶᱛᱮ ᱡᱩᱫᱤ ᱵᱟᱠᱨᱤᱫ ᱵᱟᱢ ᱢᱟᱱᱟᱣ ᱫᱟᱲᱮᱭᱟᱜ ᱠᱟᱱᱟ, ᱛᱚ ᱟᱢ ᱫᱚ ᱦᱤᱱᱫᱩ ᱠᱚᱣᱟᱜ ᱡᱟᱦᱟᱸ ᱯᱚᱨᱚᱵᱮᱢ ᱢᱟᱱᱟᱣᱮᱫᱼᱟ, ᱚᱱᱟ ᱛᱮᱫᱚ ᱱᱚᱣᱟ ᱵᱩᱡᱷᱟᱹᱜ ᱠᱟᱱᱟ ᱡᱮ ᱟᱢ ᱫᱚ ᱦᱤᱱᱫᱩ ᱫᱷᱚᱨᱚᱢ ᱨᱮᱱᱮᱢ ᱞᱮᱠᱷᱟᱜ ᱠᱟᱱᱟ᱾ ᱟᱨ ᱦᱤᱱᱫᱩ ᱫᱷᱚᱨᱚᱢ ᱨᱮᱱᱮᱢ ᱞᱮᱠᱷᱟᱜ ᱠᱟᱱᱟ, ᱛᱚ ᱟᱢ ᱟᱹᱫᱤᱵᱟᱹᱥᱤ ᱫᱚᱢ ᱫᱷᱳᱠᱟᱭᱮᱫ ᱠᱚᱣᱟ, ᱟᱹᱰᱤ ᱢᱟᱨᱟᱝ ᱮᱢ ᱫᱷᱳᱠᱟᱭᱮᱫ ᱠᱚᱣᱟ᱾ ᱟᱢᱮᱢ ᱢᱮᱱᱮᱫᱼᱟ, "ᱟᱞᱮᱭᱟᱜ ᱫᱚ ᱥᱟᱨᱱᱟ ᱫᱷᱚᱨᱚᱢ ᱠᱟᱱ ᱛᱟᱞᱮᱭᱟ, ᱟᱞᱮᱭᱟᱜ ᱫᱚ ᱥᱟᱨᱱᱟ ᱫᱷᱚᱨᱚᱢ ᱠᱟᱱ ᱛᱟᱞᱮᱭᱟ, ᱟᱞᱮᱭᱟᱜ ᱫᱚ ᱟᱹᱫᱤᱵᱟᱹᱥᱤ ᱫᱷᱚᱨᱚᱢ ᱠᱟᱱ ᱛᱟᱞᱮᱭᱟ, ᱟᱞᱮ ᱫᱚ ᱯᱨᱚᱠᱨᱤᱛᱤ ᱯᱩᱡᱟᱹ ᱠᱟᱱᱟᱞᱮ᱾" ᱠᱷᱟᱠ ᱯᱨᱚᱠᱨᱤᱛᱤ ᱯᱩᱡᱟᱹ ᱠᱟᱱᱟ ᱯᱮ᱾ ᱟᱢ ᱟᱹᱫᱤᱵᱟᱹᱥᱤ ᱨᱮᱱ ᱥᱟᱱᱟᱢ ᱠᱷᱚᱱ ᱢᱟᱨᱟᱝ ᱞᱤᱰᱟᱨ ᱠᱟᱱᱟᱢ, ᱟᱨ ᱟᱢ ᱜᱮ ᱦᱤᱱᱫᱩ ᱠᱚᱣᱟᱜ ᱯᱚᱨᱚᱵᱽ ᱚᱱᱠᱟᱢ ᱢᱟᱱᱟᱣᱮᱫᱼᱟ ᱚᱲᱟᱜ ᱨᱮ ᱥᱟᱱᱟᱢ ᱢᱤᱞᱟᱹᱣ ᱠᱟᱛᱮ, ᱟᱨᱮ ᱢᱮᱱᱮᱫᱼᱟ, "ᱟᱞᱮ ᱫᱚ ᱯᱨᱚᱠᱨᱤᱛᱤ ᱯᱩᱡᱟᱹ ᱠᱟᱱᱟᱞᱮ᱾" ᱦᱮᱸ, ᱯᱨᱚᱠᱨᱤᱛᱤ ᱯᱩᱡᱟᱹ ᱫᱚ ᱠᱟᱱ ᱜᱮᱭᱟ ᱠᱚ ᱟᱹᱫᱤᱵᱟᱹᱥᱤ, ᱢᱮᱱᱠᱷᱟᱱ ᱟᱢ ᱟᱞᱟᱜᱽ ᱰᱟᱦᱟᱨ ᱨᱮᱢ ᱤᱫᱤᱭᱮᱫ ᱠᱚᱣᱟ, ᱜᱟᱞᱟᱛ ᱰᱟᱦᱟᱨ ᱛᱮᱢ ᱤᱫᱤᱭᱮᱫ ᱠᱚᱣᱟ᱾ ᱟᱨ ᱡᱩᱫᱤ ᱥᱟᱹᱦᱤ ᱰᱟᱦᱟᱨ ᱛᱮᱢ ᱤᱫᱤᱭᱮᱫ ᱠᱚᱣᱟ, ᱱᱚᱣᱟ ᱥᱟᱵᱤᱛ ᱥᱟᱱᱟᱭᱮᱫ ᱢᱮᱭᱟ, ᱛᱚ ᱜᱟᱯᱟ ᱫᱤᱱ ᱟᱢ ᱢᱩᱦᱨᱚᱢ ᱦᱤᱡᱩᱜ ᱛᱟᱠᱚᱣᱟ, ᱢᱩᱦᱨᱚᱢ ᱦᱚᱸ ᱟᱢ ᱜᱚ ᱵᱟᱵᱟ, ᱟᱢᱨᱮᱱ ᱵᱚᱭᱦᱟ ᱠᱩᱲᱤ ᱥᱟᱱᱟᱢ ᱞᱟᱹᱭᱛᱮ ᱢᱟᱱᱟᱣ ᱯᱮ, ᱥᱟᱱᱟᱢ ᱴᱳᱯᱤ ᱦᱚᱨᱚᱜ ᱠᱟᱛᱮ ᱢᱟᱱᱟᱣ ᱯᱮ, ᱟᱨ ᱯᱷᱳᱴᱳ ᱯᱳᱥᱴ ᱯᱮ᱾ ᱚᱱᱠᱟᱜᱮ ᱡᱚᱠᱷᱚᱱ ᱜᱩᱨᱩ ᱯᱩᱨᱱᱤᱢᱟ ᱦᱤᱡᱩᱜᱼᱟ, ᱛᱚ ᱚᱱᱠᱟᱜᱮ ᱩᱱ ᱦᱤᱞᱳᱜ ᱦᱚᱸ ᱢᱟᱱᱟᱣ ᱯᱮ ᱩᱱᱠᱩᱣᱟᱜ᱾ ᱛᱚᱵᱮᱧ ᱢᱮᱛᱟ ᱯᱮᱭᱟ ᱡᱮ ᱵᱷᱟᱭᱪᱟᱨᱟ ᱯᱮ ᱱᱤᱵᱷᱟᱣ ᱮᱫᱟ, ᱟᱨ ᱵᱟᱠᱷᱟᱱ ᱱᱤᱥᱪᱤᱛ ᱨᱩᱯ ᱥᱮ ᱟᱯᱮ ᱫᱚ ᱦᱤᱱᱫᱩᱠᱚᱨᱚᱱ ᱟᱠᱟᱱᱟ ᱯᱮ ᱟᱯᱮ᱾ ᱱᱤᱛ ᱮᱠᱫᱚᱢ ᱯᱩᱨᱟᱹᱯᱩᱨᱤ ᱯᱮ ᱦᱤᱱᱫᱩᱠᱚᱨᱚᱱ ᱟᱠᱟᱱᱟ ᱟᱯᱮ᱾ ᱠᱷᱟᱹᱞᱤ ᱦᱚᱲ ᱵᱚᱠᱟ ᱯᱮ ᱵᱮᱱᱟᱣᱮᱫ ᱠᱚᱣᱟ᱾ ᱟᱨ ᱚᱱᱟ ᱤᱭᱟᱹ ᱛᱮᱜᱮ ᱱᱚᱣᱟ ᱥᱟᱨᱱᱟ ᱫᱷᱚᱨᱚᱢ ᱠᱳᱰ ᱨᱮᱱᱟᱜ ᱡᱟᱦᱟᱸ ᱢᱟᱥᱞᱟ ᱠᱟᱱᱟ, ᱡᱟᱦᱟᱸ ᱠᱟᱱᱟ, ᱚᱱᱟ ᱩᱱᱟᱹᱜ ᱥᱟᱺᱜᱤᱧ ᱥᱮᱫ ᱪᱟᱞᱟᱜ ᱠᱟᱱᱟ, ᱵᱟᱠᱚ ᱮᱢᱟᱵᱚᱱ ᱠᱟᱱᱟ᱾ ᱪᱮᱫᱟᱜ ᱥᱮ ᱟᱯᱮ ᱞᱟᱹᱴᱩ ᱞᱟᱹᱴᱩ ᱦᱚᱲ ᱜᱮ ᱦᱤᱱᱫᱩ ᱠᱚᱣᱟᱜ ᱫᱷᱚᱨᱚᱢ ᱫᱚᱯᱮ, ᱯᱚᱨᱚᱵᱽ ᱫᱚᱯᱮ ᱢᱟᱱᱟᱣᱟ᱾ ᱫᱤᱯᱟᱵᱚᱞᱤ ᱯᱮ ᱢᱟᱱᱟᱣᱟ, ᱫᱩᱨᱜᱟ ᱯᱩᱡᱟ ᱯᱮ ᱢᱟᱱᱟᱣᱟ, ᱵᱤᱥᱠᱚᱨᱢᱟ ᱯᱩᱡᱟ ᱯᱮ ᱢᱟᱱᱟᱣᱟ, ᱨᱟᱠᱷᱟ ᱵᱚᱱᱫᱷᱚᱱ ᱯᱮ ᱢᱟᱱᱟᱣᱟ, ᱱᱚᱣᱟ ᱠᱚᱫᱚ ᱯᱮ ᱢᱟᱱᱟᱣᱟ᱾ ᱟᱨ ᱱᱚᱛᱮ ᱢᱩᱦᱨᱚᱢ ᱠᱚᱣᱟᱜ ᱫᱚ, ᱢᱩᱦᱨᱚᱢ ᱠᱚᱫᱚ ᱵᱟᱯᱮ ᱢᱟᱱᱟᱣᱟ᱾ ᱪᱮᱫᱟᱜ ᱵᱟᱯᱮ ᱢᱟᱱᱟᱣᱟ? ᱟᱯᱮ ᱡᱩᱫᱤ ᱵᱷᱟᱭᱪᱟᱨᱟ ᱱᱤᱵᱷᱟᱣ ᱥᱟᱱᱟᱭᱮᱫ ᱯᱮᱭᱟ, ᱛᱚ ᱢᱤᱫ ᱡᱟᱹᱛᱤ ᱥᱟᱞᱟᱜ ᱟᱢ, ᱢᱤᱫ ᱫᱷᱚᱨᱚᱢ ᱨᱮᱱ ᱦᱚᱲ ᱥᱟᱞᱟᱜ ᱵᱷᱟᱭᱪᱟᱨᱟᱢ ᱱᱤᱵᱷᱟᱣᱟ, ᱢᱤᱫ ᱫᱷᱚᱨᱚᱢ ᱨᱮᱱ ᱦᱚᱲ ᱥᱟᱞᱟᱜ ᱢᱚᱡᱮᱢ ᱛᱟᱦᱮᱱᱟ, ᱮᱴᱟᱜ ᱫᱷᱚᱨᱚᱢ ᱨᱮᱱ ᱦᱚᱲ ᱥᱟᱞᱟᱜ ᱫᱚ ᱵᱟᱢ ᱛᱟᱦᱮᱱᱟ᱾ ᱟᱨ ᱡᱩᱫᱤ ᱟᱢᱮᱢ ᱢᱮᱱᱮᱫᱼᱟ ᱡᱮ ᱤᱧ ᱫᱚ ᱟᱹᱫᱤᱵᱟᱹᱥᱤ ᱠᱟᱹᱱᱟᱹᱧ, ᱤᱧ ᱫᱚ ᱥᱟᱱᱟᱢ ᱦᱚᱲ ᱥᱟᱞᱟᱜ ᱜᱮ ᱢᱚᱡᱽ ᱥᱟᱹᱜᱟᱹᱭ ᱢᱮᱱᱟᱜ ᱛᱤᱧᱟᱹ, ᱛᱚ ᱚᱠᱚᱭᱟᱜ, ᱩᱱᱠᱩ ᱠᱚᱣᱟᱜ ᱯᱚᱨᱚᱵᱽ ᱢᱤᱫᱴᱮᱱ ᱦᱚᱸ ᱟᱞᱚᱢ ᱢᱟᱱᱟᱣᱟ᱾ ᱟᱢᱟᱜ ᱠᱷᱟᱹᱞᱤ ᱢᱟᱱᱟᱣ ᱢᱮ᱾ ᱵᱟᱦᱟ ᱢᱟᱱᱟᱣ ᱢᱮ, ᱥᱚᱦᱨᱟᱭ ᱢᱟᱱᱟᱣ ᱢᱮ, ᱡᱟᱦᱟᱸ ᱛᱤᱱᱟᱹᱜ ᱜᱮ ᱢᱮᱱᱟᱜ ᱛᱟᱢᱟ, ᱟᱢᱟᱜ ᱠᱷᱟᱹᱞᱤ ᱢᱟᱱᱟᱣ ᱢᱮ, ᱚᱠᱚᱭᱟᱜ ᱜᱮ ᱟᱞᱚᱢ ᱢᱟᱱᱟᱣᱟ᱾ ᱟᱨ ᱡᱩᱫᱤ ᱢᱤᱫ ᱫᱷᱚᱨᱚᱢ ᱨᱮᱱᱟᱜ ᱮᱢ ᱢᱟᱱᱟᱣ ᱮᱫᱟ, ᱛᱚ ᱦᱟᱹᱱᱤ ᱫᱷᱚᱨᱚᱢ ᱨᱮᱱᱟᱜ ᱦᱚᱸ ᱢᱟᱱᱟᱣ ᱦᱩᱭᱩᱜ ᱛᱟᱢᱟ᱾ ᱥᱟᱱᱟᱢ ᱫᱷᱚᱨᱚᱢ ᱨᱮᱱᱟᱜ ᱢᱟᱱᱟᱣ ᱦᱩᱭᱩᱜ ᱛᱟᱢᱟ, ᱥᱟᱱᱟᱢ ᱫᱷᱚᱨᱚᱢ ᱨᱮᱱ ᱦᱚᱲ ᱥᱟᱞᱟᱜ ᱚᱸᱰᱮ ᱟᱢᱟᱜ ᱚᱲᱟᱜ ᱨᱮ ᱢᱟᱱᱟᱣ ᱦᱩᱭᱩᱜ ᱛᱟᱢᱟ ᱦᱚᱦᱚ ᱠᱟᱛᱮ᱾ ᱛᱚᱵᱮᱧ ᱢᱮᱛᱟᱢᱟ ᱟᱢ ᱫᱚ ᱵᱷᱟᱭᱪᱟᱨᱟ ᱱᱤᱵᱷᱟᱣ ᱣᱟᱞᱟ ᱦᱚᱲ ᱠᱟᱱᱟᱢ᱾ ᱟᱨ ᱠᱷᱟᱡ ᱫᱚ ᱟᱢ ᱫᱚ ᱮᱠ ᱱᱚᱢᱵᱚᱨ ᱫᱷᱳᱠᱮᱵᱟᱡᱽ ᱠᱟᱱᱟᱢ, ᱟᱢ ᱫᱚ ᱦᱚᱲ ᱮᱲᱮ ᱦᱚᱲ ᱠᱟᱱᱟᱢ, ᱟᱹᱫᱤᱵᱟᱹᱥᱤ ᱮᱲᱮ ᱦᱚᱲ ᱠᱟᱱᱟᱢ, ᱟᱹᱫᱤᱵᱟᱹᱥᱤ ᱜᱟᱞᱟᱛ ᱰᱟᱦᱟᱨ ᱨᱮ ᱤᱫᱤ ᱦᱚᱲ ᱠᱟᱱᱟᱢ᱾ ᱟᱹᱫᱤᱵᱟᱹᱥᱤ ᱡᱟᱦᱟᱸ ᱠᱚ ᱢᱟᱠᱥᱟᱫ ᱮᱫᱟ, ᱡᱟᱦᱟᱸ ᱠᱚ ᱢᱟᱝ ᱮᱫᱟ, ᱚᱱᱟ ᱠᱷᱚᱱ ᱵᱟᱹᱲᱤᱡ ᱦᱚᱲ ᱠᱟᱱᱟᱢ ᱟᱢ᱾ ᱪᱮᱫᱟᱜ ᱵᱟᱝ ᱵᱟᱹᱲᱤᱡ ᱦᱚᱲ ᱠᱟᱱᱟᱢ? ᱟᱢ ᱜᱮ ᱞᱟᱹᱴᱩ ᱞᱟᱹᱴᱩ ᱦᱚᱲ ᱜᱮᱯᱮ ᱢᱟᱱᱟᱣᱟ ᱟᱨ ᱯᱷᱮᱥᱵᱩᱠ ᱠᱚᱨᱮ ᱯᱮ ᱯᱳᱥᱴᱟ, ᱦᱳᱣᱟᱴᱥᱮᱯ ᱠᱚᱨᱮ ᱯᱮ ᱯᱳᱥᱴᱟ᱾ ᱛᱚ ᱡᱟᱦᱟᱸᱭ ᱚᱸᱰᱮ ᱠᱚ ᱫᱩᱲᱩᱵ ᱟᱠᱟᱱᱟ, ᱡᱟᱦᱟᱸᱭ ᱟᱵᱚ ᱥᱟᱨᱱᱟ ᱫᱷᱚᱨᱚᱢ ᱠᱳᱰ ᱮᱢᱚᱜ ᱞᱟᱹᱜᱤᱫ ᱥᱮ ᱡᱟᱦᱟᱱᱟᱜ ᱜᱮ ᱚᱱᱠᱟ ᱡᱟᱦᱟᱱᱟᱜ ᱠᱳᱰ ᱮᱢᱚᱜ ᱞᱟᱹᱜᱤᱫ ᱡᱮ ᱟᱵᱚ ᱫᱚ ᱡᱩᱫᱟᱹ ᱫᱷᱚᱨᱚᱢ ᱣᱟᱞᱟ ᱦᱚᱲ ᱠᱟᱱᱟ ᱵᱚ, ᱟᱵᱚ ᱫᱚ ᱨᱩᱲᱤ ᱯᱨᱚᱛᱷᱟ ᱣᱟᱞᱟ ᱦᱚᱲ ᱠᱟᱱᱟ ᱵᱚ, ᱩᱱᱠᱩ ᱫᱚ ᱪᱮᱠᱟ ᱠᱟᱛᱮ ᱠᱚ ᱯᱟᱹᱛᱭᱟᱹᱜᱼᱟ? ᱦᱮᱢᱚᱱᱛ ᱥᱚᱨᱮᱱ ᱢᱟᱱᱟᱣᱟ, ᱫᱨᱳᱯᱚᱫᱤ ᱢᱩᱨᱢᱩᱭ ᱢᱟᱱᱟᱣᱟ, ᱟᱨᱦᱚᱸ ᱥᱮᱬᱟ ᱥᱮᱬᱟ ᱦᱚᱲ ᱠᱚ ᱢᱟᱱᱟᱣᱟ, ᱱᱚᱠᱨᱤ ᱪᱟᱹᱠᱨᱤ ᱣᱟᱞᱟ ᱦᱚᱲ ᱠᱚ ᱢᱟᱱᱟᱣᱟ᱾ ᱱᱚᱣᱟ ᱢᱮᱱ ᱠᱟᱛᱮ ᱠᱚ ᱢᱟᱱᱟᱣᱟ ᱡᱮ ᱟᱞᱮ ᱫᱚ ᱵᱷᱟᱭᱪᱟᱨᱟ ᱞᱮ ᱱᱤᱵᱷᱟᱣ ᱫᱟ᱾ ᱮᱦᱚ, ᱟᱯᱮ ᱫᱚ ᱠᱳᱱᱳ ᱵᱷᱟᱭᱪᱟᱨᱟ ᱫᱚ ᱵᱟᱯᱮ ᱱᱤᱵᱷᱟᱣ ᱫᱟ, ᱟᱯᱮ ᱫᱚ ᱦᱚᱲ ᱯᱮ ᱮᱲᱮᱭᱮᱫ ᱠᱚᱣᱟ᱾ ᱮᱠᱮᱱ ᱦᱤᱱᱫᱩ ᱠᱚᱣᱟᱜ ᱯᱚᱨᱚᱵᱽ ᱯᱮ ᱢᱟᱱᱟᱣᱟ, ᱦᱤᱱᱫᱩ ᱠᱚᱣᱟᱜ ᱯᱚᱨᱚᱵᱽ ᱯᱮ ᱢᱟᱱᱟᱣᱟ, ᱵᱷᱟᱭᱪᱟᱨᱟ ᱯᱮ ᱱᱤᱵᱷᱟᱣ ᱫᱟ᱾ ᱢᱩᱥᱞᱤᱢ ᱥᱟᱞᱟᱜ ᱫᱚ ᱵᱷᱟᱭᱪᱟᱨᱟ ᱱᱤᱵᱷᱟᱣ ᱫᱚ ᱵᱟᱝ ᱫᱚᱨᱠᱟᱨ ᱯᱮ ᱠᱟᱱᱟ, ᱵᱳᱫᱷ ᱥᱟᱞᱟᱜ ᱫᱚ ᱵᱟᱝ ᱱᱤᱵᱷᱟᱣ ᱫᱚᱨᱠᱟᱨ ᱯᱮ ᱠᱟᱱᱟ, ᱡᱮᱱ ᱥᱟᱞᱟᱜ ᱫᱚ ᱵᱟᱝ ᱫᱚᱨᱠᱟᱨ ᱯᱮ ᱠᱟᱱᱟ, ᱠᱷᱨᱤᱥᱪᱟᱱ ᱥᱟᱞᱟᱜ ᱯᱮ ᱫᱚ ᱵᱟᱝ ᱫᱚᱨᱠᱟᱨ ᱯᱮ ᱠᱟᱱᱟ᱾ ᱠᱷᱟᱹᱞᱤ ᱢᱤᱫ ᱫᱷᱚᱨᱚᱢ ᱨᱮᱱᱟᱜ ᱯᱮ ᱢᱟᱱᱟᱣᱟ, ᱚᱱᱟ ᱛᱮᱜᱮ ᱵᱷᱟᱭᱪᱟᱨᱟ ᱦᱩᱭᱮᱱ ᱛᱟᱯᱮᱭᱟ ᱥᱮ ᱪᱮᱫ? ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱤᱧ ᱢᱮᱱ ᱛᱟᱵᱚᱱᱟ᱾ ᱟᱨ ᱱᱤᱛᱚᱜ ᱵᱤᱥᱠᱚᱨᱢᱟ ᱯᱩᱡᱟᱹ ᱦᱤᱡᱩᱜ ᱠᱟᱱᱟ, ᱚᱠᱚᱭ ᱜᱮ ᱟᱞᱚᱯᱮ ᱢᱟᱱᱟᱣ ᱛᱟᱵᱚᱱᱟ᱾ ᱡᱩᱫᱤ ᱵᱤᱥᱠᱚᱨᱢᱟ ᱯᱩᱡᱟᱹ ᱯᱮ ᱢᱟᱱᱟᱣᱟ, ᱛᱚ ᱜᱟᱯᱟ ᱫᱤᱱ ᱵᱟᱠᱨᱤᱫ ᱦᱚᱸ ᱢᱟᱱᱟᱣ ᱦᱩᱭᱩᱜ ᱛᱟᱯᱮᱭᱟ᱾ ᱡᱩᱫᱤ ᱵᱟᱠᱨᱤᱫ ᱵᱟᱯᱮ ᱢᱟᱱᱟᱣᱟ, ᱛᱚ ᱟᱯᱮ ᱫᱚ ᱮᱠᱮᱱ ᱮᱲᱮ ᱦᱚᱲ ᱠᱟᱱᱟ ᱯᱮ᱾ ᱪᱮᱫᱟᱜ ᱵᱟᱠᱨᱤᱫ ᱵᱟᱯᱮ ᱢᱟᱱᱟᱣᱟ? ᱪᱮᱫᱟᱜ ᱢᱚᱦᱨᱚᱢ ᱵᱟᱯᱮ ᱢᱟᱱᱟᱣᱟ? मोहर्रम सच्चाई के जीत के लिए मनाया जाता है, बुराई पर सच्चाई के जीत के लिए मनाया जाता है। ᱢᱟᱱᱮ ᱵᱟᱹᱲᱤᱡ ᱦᱚᱲ ᱴᱷᱮᱱ ᱢᱚᱡᱽ ᱦᱚᱲ ᱠᱚ ᱡᱤᱛᱟᱹᱣ ᱞᱮᱱᱟ, ᱚᱱᱟᱛᱮ ᱢᱚᱦᱨᱚᱢ ᱠᱚ ᱢᱟᱱᱟᱣ ᱛᱟᱦᱮᱱᱟ᱾ ᱛᱚ ᱱᱤᱛᱚᱜ ᱦᱚᱸᱛᱚ ᱫᱚᱨᱠᱟᱨᱚᱜ ᱠᱟᱱ ᱜᱮᱭᱟ ᱵᱟᱹᱲᱤᱡ ᱦᱚᱲ ᱴᱷᱮᱱ ᱢᱚᱡᱽ ᱦᱚᱲ ᱡᱤᱛᱠᱟᱹᱨ᱾ ᱢᱮᱱᱠᱷᱟᱱ ᱢᱚᱦᱨᱚᱢ ᱪᱮᱫᱟᱜ ᱵᱟᱯᱮ ᱢᱟᱱᱟᱣᱟ? ᱚᱠᱚᱭ ᱜᱮ ᱵᱟᱠᱚ ᱢᱟᱱᱟᱣᱟ ᱢᱚᱦᱨᱚᱢ᱾ ᱤᱫ ᱪᱮᱫᱟᱜ ᱵᱟᱯᱮ ᱢᱟᱱᱟᱣᱟ? ᱤᱫ ᱦᱚᱸ ᱵᱷᱟᱜᱮ ᱯᱚᱨᱚᱵᱽ ᱠᱟᱱ ᱛᱟᱠᱚᱣᱟ᱾ ᱤᱫ ᱞᱟᱹᱜᱤᱫ, ᱤᱫ ᱨᱮᱱᱟᱜ ᱦᱚᱸ ᱥᱟᱸᱫᱮᱥ ᱢᱮᱱᱟᱜᱼᱟ ᱟᱹᱰᱤᱜᱟᱱ, ᱚᱱᱟ ᱦᱚᱸ ᱤᱧ ᱞᱟᱹᱭ ᱯᱮᱭᱟ ᱚᱠᱟᱴᱟᱜ ᱯᱚᱨᱚᱵᱽ ᱨᱮᱱᱟᱜ ᱫᱚ ᱪᱮᱫ ᱥᱟᱸᱫᱮᱥ ᱢᱮᱱᱟᱜᱼᱟ ᱫᱤᱠᱩᱣᱟᱜ ᱯᱚᱨᱚᱵᱽ ᱨᱮᱱᱟᱜ᱾ ᱤᱫ ᱵᱟᱯᱮ ᱢᱟᱱᱟᱣᱟ, ᱵᱤᱥᱠᱚᱨᱢᱟ ᱯᱩᱡᱟᱹ ᱫᱚᱯᱮ ᱢᱟᱱᱟᱣᱟ, ᱨᱟᱠᱷᱟ ᱵᱚᱱᱫᱷᱚᱱ ᱫᱚᱯᱮ ᱢᱟᱱᱟᱣᱟ, ᱟᱨ ᱱᱚᱛᱮ ᱥᱚᱦᱨᱟᱭ ᱫᱚ ᱵᱟᱯᱮ ᱢᱟᱱᱟᱣᱟ᱾ ᱚᱠᱚᱭᱴᱟᱜ ᱡᱮ ᱢᱤᱥᱨᱟᱭ ᱱᱮᱣᱛᱟᱭᱮᱫᱮ ᱠᱟᱱᱟ, ᱵᱟᱭ ᱱᱮᱣᱛᱟᱭᱮᱫᱮ ᱠᱟᱱᱟ, ᱢᱤᱫᱴᱮᱱ ᱥᱩᱠᱨᱤᱭ ᱵᱚᱸᱜᱟᱭᱮᱫᱮ ᱠᱟᱱᱟ, ᱵᱟᱭ ᱵᱚᱸᱜᱟᱭᱮᱫᱮ ᱠᱟᱱᱟ᱾ ᱱᱤᱛᱚᱜ ᱵᱚᱱ ᱧᱮᱞ ᱠᱚᱣᱟ ᱟᱹᱰᱤᱜᱟᱱ ᱢᱚᱱᱥᱟ ᱯᱩᱡᱟᱹ ᱢᱟᱱᱟᱣ ᱨᱮᱠᱚ ᱪᱷᱩᱴᱟᱹᱣ ᱠᱟᱱᱟ᱾ ᱮᱦᱚ ᱜᱟᱹᱞᱛᱤ ᱞᱮᱫᱟ ᱠᱚ, ᱟᱯᱮᱨᱮᱱ ᱦᱟᱲᱟᱢ ᱦᱟᱯᱲᱟᱢ ᱠᱚᱠᱚ ᱜᱟᱹᱞᱛᱤ ᱞᱮᱫᱟ, ᱜᱟᱹᱞᱛᱤ ᱞᱮᱫᱟ ᱠᱚ᱾ ᱵᱚᱱᱫᱚᱭ ᱯᱮ ᱟᱫᱚ ᱱᱤᱛ ᱫᱚ, ᱵᱚᱱᱫᱚᱭ ᱯᱮ ᱟᱫᱚ ᱱᱤᱛ ᱫᱚ᱾ ᱱᱤᱛᱚᱜ ᱜᱮ ᱦᱟᱸᱜ ᱟᱯᱮᱨᱮᱱ ᱦᱟᱲᱟᱢ ᱦᱟᱯᱲᱟᱢ ᱠᱚ ᱡᱩᱫᱤ ᱤᱫ ᱠᱚ ᱢᱟᱱᱟᱣ ᱠᱟᱜ ᱠᱮᱭᱟ ᱥᱮ ᱟᱨ ᱞᱟᱜᱟᱛ ᱨᱮᱜᱩᱞᱟᱨ ᱦᱮᱡ ᱠᱚᱜᱼᱟ, ᱛᱚ ᱟᱯᱮ ᱱᱤᱛ ᱯᱮ ᱵᱚᱱᱫᱚ ᱠᱮᱭᱟ᱾ ᱢᱮᱱᱟ ᱠᱚ, "ᱟᱞᱮᱨᱮᱱ ᱦᱟᱲᱟᱢ ᱠᱚᱠᱚ ᱢᱟᱱᱟᱣ ᱞᱮᱫᱟ, ᱤᱫ ᱠᱚ ᱢᱟᱱᱟᱣ ᱞᱮᱫᱟ, ᱚᱱᱟ ᱫᱚ ᱡᱚᱞᱦᱟᱣᱟᱜ ᱯᱚᱨᱚᱵᱽ ᱠᱟᱱᱟ᱾ ᱟᱨ ᱱᱚᱣᱟ ᱠᱚᱫᱚ ᱢᱚᱱᱥᱟ ᱠᱚᱫᱚ ᱫᱤᱠᱩᱣᱟᱜ ᱯᱚᱨᱚᱵᱽ ᱫᱚ ᱵᱟᱝ ᱠᱟᱱᱟ, ᱟᱯᱱᱟᱨᱟᱜ ᱯᱚᱨᱚᱵᱽ ᱠᱟᱱ ᱜᱮᱭᱟ᱾" ᱱᱤᱛᱚᱜ ᱱᱚᱣᱟ ᱞᱟᱹᱜᱤᱫ ᱛᱮ ᱢᱟᱨᱟᱝ ᱢᱟᱨᱟᱝ ᱠᱟᱹᱥᱤ ᱠᱚ ᱟᱹᱜᱩᱭᱮᱫ ᱠᱚ, ᱧᱮᱞᱮᱫ ᱠᱚᱣᱟ, ᱢᱮᱱᱠᱷᱟᱱ ᱥᱚᱦᱨᱟᱭ ᱞᱟᱹᱜᱤᱫ ᱢᱤᱫᱴᱮᱱ ᱥᱩᱠᱨᱤ ᱵᱟᱠᱚ ᱠᱩᱞᱟᱹᱜᱼᱟ᱾ ᱢᱮᱱᱠᱷᱟᱱ ᱱᱚᱣᱟ ᱥᱚᱦᱨᱟᱭ ᱜᱮ ᱟᱥᱚᱞ ᱯᱚᱨᱚᱵᱽ ᱠᱟᱱ ᱛᱟᱵᱚᱱᱟ᱾ ᱱᱚᱣᱟ ᱢᱚᱱᱥᱟ ᱫᱚ ᱩᱱᱠᱩ ᱥᱮᱫ ᱠᱷᱚᱱ ᱦᱮᱡ ᱟᱠᱟᱱᱟ, ᱚᱠᱚᱭᱴᱟᱜ ᱦᱟᱹᱥᱩ ᱞᱮᱱᱟ ᱩᱱᱠᱩ ᱴᱷᱮᱱ ᱪᱟᱞᱟᱣ ᱮᱱᱟ, ᱨᱟᱱ ᱡᱚᱢ ᱛᱮ ᱴᱷᱤᱠ ᱮᱱᱟ ᱥᱮ ᱪᱮᱫ ᱛᱮ ᱴᱷᱤᱠ ᱮᱱᱟ, ᱩᱱᱤ ᱠᱚ ᱢᱮᱛᱟ ᱫᱮᱭᱟ ᱢᱚᱱᱥᱟ ᱯᱩᱡᱟᱹᱭ ᱢᱮ᱾ ᱫᱚᱥᱟᱨ ᱦᱤᱞᱳᱜ ᱠᱚ ᱢᱚᱱᱥᱟ ᱯᱩᱡᱟᱹ ᱠᱚ ᱫᱷᱩᱨᱟᱹᱣ ᱮᱱᱟ, ᱢᱚᱱᱥᱟ ᱨᱟᱠᱟᱵ ᱠᱚ ᱫᱷᱩᱨᱟᱹᱣ ᱮᱱᱟ, ᱢᱩᱨᱛᱤ ᱨᱟᱠᱟᱵ ᱠᱚ ᱫᱷᱩᱨᱟᱹᱣ ᱮᱱᱟ, ᱚᱱᱠᱟ ᱯᱩᱡᱟᱹ ᱠᱚ ᱫᱷᱩᱨᱟᱹᱣ ᱮᱱᱟ᱾ ᱚᱱᱟ ᱫᱚ ᱵᱟᱠᱚ ᱵᱟᱹᱜᱤ ᱫᱟᱲᱮᱭᱟᱜ ᱠᱟᱱᱟ᱾ ᱟᱨ ᱟᱠᱚᱣᱟᱜ ᱥᱚᱦᱨᱟᱭ ᱫᱚᱠᱚ ᱵᱟᱹᱜᱤ ᱫᱟᱲᱮᱭᱟᱜ ᱠᱟᱱ ᱜᱮᱭᱟ᱾ ᱢᱤᱫ ᱫᱤᱱ ᱦᱚᱸ ᱯᱟᱥᱮᱡ ᱧᱮᱞᱚᱜ ᱠᱟᱱᱟ ᱡᱮ 1000 ᱡᱩᱫᱤ ᱚᱲᱟᱜ ᱢᱮᱱᱟᱜᱼᱟ ᱟᱹᱛᱩ ᱨᱮ, ᱢᱤᱫᱴᱮᱱ ᱜᱨᱟᱢ ᱨᱮ, ᱛᱚ ᱵᱟᱨᱭᱟ ᱯᱮᱭᱟ ᱚᱲᱟᱜ ᱨᱮᱜᱮ ᱠᱚ ᱵᱚᱸᱜᱟᱜ ᱠᱟᱱᱟ, ᱚᱱᱟ ᱠᱷᱚᱱ ᱡᱟᱹᱥᱛᱤ ᱵᱟᱠᱚ ᱵᱚᱸᱜᱟᱜ ᱠᱟᱱᱟ᱾ ᱢᱮᱱ ᱠᱚ ᱥᱩᱠᱨᱤ ᱵᱟᱞᱮ ᱧᱟᱢ ᱞᱮᱫ ᱠᱚᱣᱟ᱾ ᱚᱱᱟ ᱫᱚ ᱵᱟᱠᱚ ᱢᱮᱱᱟ, ᱯᱩᱭᱥᱟᱹ ᱵᱟᱝ, ᱚᱠᱚᱭ ᱩᱱᱟᱹᱜ ᱫᱚ, ᱩᱠᱩᱨ ᱩᱱᱟᱹᱜ ᱯᱩᱭᱥᱟᱹ ᱫᱚ ᱢᱮᱱᱟᱜ ᱛᱟᱢᱟ? ᱟᱨ ᱱᱤᱛᱚᱜ 10-12 ᱦᱟᱡᱟᱨ ᱨᱮᱱ ᱢᱮᱨᱚᱢ ᱟᱹᱜᱩ ᱠᱟᱛᱮ ᱚᱱᱟ ᱢᱚᱱᱥᱟ ᱯᱩᱡᱟᱹ ᱠᱚ ᱢᱟᱱᱟᱣ ᱮᱫᱟ᱾ ᱮᱦᱳ, ᱡᱩᱫᱤ ᱚᱲᱟᱜ ᱨᱮᱱ ᱵᱚᱸᱜᱟ ᱡᱩᱫᱤ ᱵᱟᱭ ᱪᱤᱠᱟᱹᱭᱮᱫ ᱢᱮᱭᱟ, ᱟᱢ ᱵᱟᱦᱨᱮ ᱨᱮᱱ ᱵᱚᱸᱜᱟ ᱫᱚᱭ ᱪᱤᱠᱟᱹ ᱢᱮᱭᱟ? ᱢᱮᱱ ᱠᱚ ᱢᱚᱱᱥᱟ ᱵᱟᱢ ᱵᱚᱸᱜᱟᱭ ᱠᱷᱟᱱ ᱜᱩᱡᱩᱜᱼᱟ, ᱠᱟᱹᱴᱷᱤᱱᱮᱢ ᱜᱩᱡᱩᱜ ᱦᱳ᱾ ᱟᱢᱨᱮᱱ ᱢᱟᱨᱟᱝ ᱵᱩᱨᱩ ᱩᱱᱟᱹᱜ ᱫᱤᱱ ᱠᱷᱚᱱ ᱵᱟᱢ ᱵᱚᱸᱜᱟ ᱟᱫᱮᱭᱟ, ᱚᱲᱟᱜ ᱨᱮᱱ ᱵᱚᱸᱜᱟ ᱠᱚ ᱵᱟᱢ ᱵᱚᱸᱜᱟ ᱟᱠᱚ ᱠᱟᱱᱟ, ᱚᱱᱟ ᱛᱮᱫᱚ ᱵᱟᱢ ᱜᱩᱡᱩᱜ ᱠᱟᱱᱟ᱾ ᱟᱨ ᱩᱱᱤ ᱢᱚᱱᱥᱟ ᱵᱟᱢ ᱵᱚᱸᱜᱟᱭ ᱠᱷᱟᱱ ᱜᱩᱡᱩᱜᱼᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ ᱡᱮ ᱟᱵᱚᱣᱟᱜ ᱯᱚᱨᱚᱵᱽ ᱜᱮ ᱢᱟᱱᱟᱣ ᱯᱮ, ᱟᱨ ᱟᱵᱚᱣᱟᱜ ᱯᱚᱨᱚᱵᱽ ᱠᱷᱚᱱ ᱮᱴᱟᱜ ᱦᱚᱲᱟᱜ ᱡᱩᱫᱤ ᱯᱚᱨᱚᱵᱽ ᱯᱮ ᱢᱟᱱᱟᱣᱟ, ᱛᱚ ᱥᱟᱱᱟᱢ ᱫᱷᱚᱨᱚᱢ ᱨᱮᱱᱟᱜ ᱯᱚᱨᱚᱵᱽ ᱢᱟᱱᱟᱣ ᱯᱮ᱾ ᱛᱚᱵᱮᱧ ᱢᱮᱛᱟ ᱯᱮᱭᱟ ᱵᱷᱟᱭᱪᱟᱨᱟ ᱵᱚᱞᱮ ᱥᱟᱱᱟᱢ ᱥᱟᱞᱟᱜ ᱜᱟᱛᱮᱜ ᱥᱟᱱᱟᱭᱮᱫ ᱯᱮᱭᱟ᱾ ᱟᱨ ᱵᱟᱠᱷᱟᱡ ᱫᱚ ᱟᱯᱮ ᱫᱚ ᱦᱤᱱᱫᱩ ᱠᱟᱨᱟᱢ ᱨᱮᱱᱟᱜ ᱚᱱᱟ ᱵᱤᱸᱫᱤ ᱜᱟᱱᱟᱜ ᱨᱮᱯᱮ ᱜᱟᱱᱟᱜ ᱠᱟᱱᱟ᱾ ᱟᱯᱮ ᱫᱚ ᱦᱤᱱᱫᱩ ᱫᱷᱚᱨᱚᱢ ᱨᱮᱱᱟᱜ ᱵᱤᱸᱫᱤ ᱜᱟᱱᱟᱜ ᱨᱮ ᱯᱮ ᱜᱟᱱᱟᱜ ᱠᱟᱱᱟ, ᱚᱱᱟ ᱠᱷᱚᱡ ᱵᱟᱯᱮ ᱩᱰᱩᱠ ᱫᱟᱲᱮᱭᱟᱜ ᱠᱟᱱᱟ᱾ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾